ᱡᱚᱦᱟᱨ, ᱤᱧ ᱜᱟᱱᱚ ᱥᱚᱨᱮᱱ, ᱟᱯᱮ ᱥᱟᱱᱟᱢ ᱠᱚᱜᱮ ᱴᱨᱟᱭᱤᱵᱽ ᱴᱤᱵᱷᱤ ᱨᱮᱧ ᱥᱟᱹᱜᱩᱱ ᱫᱟᱨᱟᱢ ᱯᱮᱭᱟ᱾ ᱱᱤᱛ ᱵᱚᱱ ᱧᱮᱞ ᱮᱫᱟ ᱥᱟᱱᱛᱟᱞᱤ ᱥᱯᱮᱥᱟᱞ᱾ ᱩᱲᱤᱥᱥᱟ ᱯᱚᱱᱚᱛ ᱵᱷᱩᱵᱽᱱᱮᱥᱚᱨ ᱦᱚᱱᱚᱛ ᱨᱮᱭᱟᱜ ᱵᱟᱦᱟᱯᱷᱟᱢ ᱟᱛᱳ ᱛᱟᱞᱟᱛᱮ ᱯᱷᱳᱨ ᱞᱮᱱ ᱨᱳᱰ ᱵᱮᱱᱟᱣ ᱠᱟᱹᱢᱤ ᱦᱚᱨᱟ PWD ᱦᱚᱛᱮᱛᱮ ᱮᱛᱚᱦᱚᱵᱚᱜ ᱞᱟᱹᱜᱤᱫ, ᱟᱨ ᱚᱱᱟ ᱞᱟᱹᱜᱤᱫ ᱥᱟᱱᱛᱟᱲ ᱜᱟᱛᱟᱠ ᱨᱮᱱ ᱦᱚᱲ ᱠᱚ ᱵᱤᱨᱩᱫᱷ ᱟᱠᱟᱫᱟ᱾ ᱪᱮᱫᱟᱜ ᱥᱮ ᱟᱭᱢᱟ ᱫᱤᱱ ᱠᱷᱚᱱ ᱱᱟᱞᱦᱟ ᱛᱩᱢᱟᱹᱞ ᱦᱚᱲ ᱠᱚ ᱜᱤᱨᱟᱹᱵᱟᱥ ᱠᱟᱛᱮ ᱢᱮᱱᱟᱜ ᱠᱚᱣᱟ ᱚᱸᱰᱮ, ᱢᱮᱱᱠᱷᱟᱱ ᱩᱱᱠᱩᱣᱟᱜ ᱚᱲᱟᱜ ᱨᱟᱹᱯᱩᱫ ᱠᱟᱛᱮ PWD ᱰᱟᱦᱟᱨ ᱠᱚ ᱵᱮᱱᱟᱣ ᱞᱟᱹᱜᱤᱫ᱾ দুর্গাপুর জামিপাটা আমার দাবি। আমার দাবি, আমার দাবি। দুর্গাপুর জামিপাটা আমার দাবি। আমার দাবি, আমার দাবি। ଜଙ୍ଗଲ ଅଧିକାରୀ ଜିନ୍ଦାବାଦ। ଜିନ୍ଦାବାଦ, ଜିନ୍ଦାବାଦ। 2006ର ସଂଶୋଧନ ଜଙ୍ଗଲ ଆଇନ ଜିନ୍ଦାବାଦ। ଜିନ୍ଦାବାଦ, ଜିନ୍ଦାବାଦ। ᱡᱚᱦᱟᱨ ᱫᱤᱥᱚᱢ ᱯᱮᱲᱟ, ᱛᱮᱦᱮᱧ ᱞᱤᱧ ᱦᱮᱡ ᱥᱮᱴᱮᱨ ᱟᱠᱟᱱᱟ, ᱱᱚᱣᱟ ᱦᱩᱭᱩᱜ ᱠᱟᱱᱟ ᱳᱰᱤᱥᱟ ᱨᱮᱭᱟᱜ ᱡᱟᱦᱟᱸ ᱨᱟᱡᱽᱜᱟᱲ ᱵᱷᱩᱵᱽᱱᱮᱥᱚᱨ, ᱟᱹᱛᱩ ᱦᱩᱭᱩᱜ ᱠᱟᱱᱟ ᱵᱟᱦᱟ ᱯᱷᱟᱨᱟᱢ ᱟᱹᱛᱩ᱾ ᱚᱱᱟ ᱵᱟᱦᱟ ᱯᱷᱟᱨᱟᱢ ᱟᱹᱛᱩ ᱨᱮ ᱟᱵᱚ ᱥᱟᱱᱛᱟᱲ ᱟᱹᱜᱤᱞ ᱦᱟᱯᱲᱟᱢ ᱟᱹᱫᱤᱢ ᱦᱚᱯᱚᱱ ᱠᱚ ᱟᱹᱰᱤ ᱫᱤᱱ ᱠᱷᱚᱱ ᱱᱚᱰᱮ ᱢᱮᱱᱟᱜ ᱠᱚᱣᱟ᱾ ᱛᱮᱦᱮᱧ ᱠᱷᱚᱱ 40 ᱵᱚᱨᱥᱚ ᱦᱩᱭᱮᱱᱟ ᱱᱚᱰᱮ ᱚᱛ ᱦᱟᱥᱟ ᱚᱲᱟᱜ ᱫᱩᱣᱟᱹᱨ ᱠᱟᱛᱮ ᱢᱮᱱᱟᱜ ᱠᱚᱣᱟ, ᱢᱮᱱᱠᱷᱟᱱ ᱡᱟᱦᱮᱨ ᱵᱚᱸᱜᱟ ᱵᱩᱨᱩ ᱥᱮᱵᱟ ᱠᱟᱛᱮ ᱢᱮᱱᱟᱜ ᱠᱚᱣᱟ᱾ ᱢᱮᱱᱠᱷᱟᱱ ᱥᱚᱨᱠᱟᱨᱟᱜ ᱱᱤᱭᱚᱢ ᱢᱮᱱᱟᱜᱼᱟ ᱡᱮ ᱚᱱᱟ ᱵᱟᱦᱟ ᱯᱷᱟᱨᱟᱢ ᱟᱹᱛᱩ ᱛᱟᱞᱟᱛᱮ ᱛᱮᱦᱮᱧ ᱱᱮᱥᱱᱟᱞ ᱦᱟᱭᱣᱮ ᱯᱟᱨᱚᱢ ᱤᱫᱤᱭᱮᱫᱟᱭ᱾ ᱛᱚ ᱫᱩᱠ ᱨᱮᱭᱟᱜ ᱠᱟᱛᱷᱟ, 300 ᱯᱚᱨᱤᱵᱟᱨ ᱚᱸᱰᱮ ᱠᱷᱚᱱ ᱠᱚ ᱥᱟᱦᱟᱜ ᱠᱟᱱᱟ᱾ ᱛᱚ ᱟᱠᱚᱣᱟᱜ ᱩᱪᱟᱹᱨ, ᱥᱚᱨᱠᱟᱨ ᱡᱩᱫᱤ ᱟᱞᱮᱢ ᱥᱟᱦᱟᱭᱮᱫ ᱞᱮᱭᱟ, ᱮᱱᱠᱷᱟᱱ 600 ᱥᱠᱚᱭᱟᱨ ᱯᱷᱩᱴ ᱟᱞᱮ ᱡᱟᱭᱜᱟ ᱮᱢᱟᱞᱮᱢ, ᱟᱨ ᱵᱟᱝᱠᱷᱟᱱ 4, 7, 7 ᱫᱤᱱ, 87 ᱫᱤᱱ ᱫᱷᱟᱨᱱᱟ ᱨᱮᱠᱚ ᱫᱩᱲᱩᱵ ᱟᱠᱟᱱᱟ᱾ দুর্গাপুর জামিপাটা আমার দাবি। আমার দাবি, আমার দাবি। ইনকিলাব জিন্দাবাদ। জিন্দাবাদ, জিন্দাবাদ। ᱥᱟᱱᱛᱟᱲ ᱥᱚᱢᱟᱡᱽ ᱨᱮᱱ ᱦᱚᱲ ᱠᱚᱫᱚ ᱟᱠᱚᱣᱟᱜ ᱡᱟᱭᱜᱟ ᱡᱩᱢᱤ, ᱚᱲᱟᱜ ᱰᱤᱸᱰᱟᱹ ᱵᱟᱝᱛᱮ ᱢᱤᱫ ᱯᱚᱱᱚᱛ ᱠᱷᱚᱱ ᱢᱤᱫ ᱯᱚᱱᱚᱛ ᱠᱚ ᱧᱤᱨ ᱵᱟᱲᱟᱭ ᱠᱟᱱ ᱛᱟᱦᱮᱸᱫ᱾ ᱡᱚᱢᱟᱜ ᱧᱩᱣᱟᱜ ᱵᱟᱝ ᱠᱷᱟᱹᱛᱤᱨ ᱛᱮ ᱢᱤᱫ ᱯᱚᱱᱚᱛ ᱠᱷᱚᱱ ᱢᱤᱫ ᱯᱚᱱᱚᱛ ᱠᱚ ᱪᱟᱞᱟᱜ ᱠᱟᱱ ᱛᱟᱦᱮᱸᱫ ᱠᱟᱹᱢᱤ ᱠᱟᱹᱥᱱᱤ᱾ ᱢᱮᱱᱠᱷᱟᱱ ᱩᱱ ᱚᱠᱛᱚ ᱨᱮᱜᱮ, ᱡᱟᱦᱟᱸ ᱫᱚ ᱛᱤᱦᱤᱧ ᱠᱷᱚᱱ 40 ᱥᱮᱨᱢᱟ ᱞᱟᱦᱟᱨᱮ, ᱢᱤᱫ ᱥᱟᱱᱛᱟᱲ ᱜᱷᱟᱨᱚᱸᱡᱽ ᱨᱮᱱ ᱦᱚᱲ ᱚᱱᱠᱟ ᱠᱚ ᱪᱟᱞᱟᱣ ᱠᱟᱛᱮ ᱠᱚ ᱟᱹᱛᱩ ᱞᱮᱱ ᱛᱟᱦᱮᱸᱫ᱾ ᱚᱱᱟ ᱫᱚ ᱩᱲᱤᱥᱥᱟ ᱯᱚᱱᱚᱛ ᱵᱷᱩᱵᱽᱱᱮᱥᱚᱨ ᱦᱚᱱᱚᱛ ᱨᱮᱭᱟᱜ ᱵᱟᱦᱟ ᱯᱷᱨᱚᱢ ᱥᱟᱱᱛᱟᱲ ᱟᱹᱛᱩ᱾ ᱚᱱᱟ ᱵᱟᱦᱟ ᱯᱷᱨᱚᱢ ᱥᱟᱱᱛᱟᱲ ᱟᱹᱛᱩ ᱨᱮᱱ ᱦᱚᱲ ᱟᱨᱦᱚᱸ ᱱᱤᱛ ᱚᱸᱰᱮ ᱠᱷᱚᱱ ᱠᱚ ᱞᱟᱜᱟ ᱦᱚᱪᱚᱜ ᱠᱟᱱᱟ ᱥᱚᱨᱠᱟᱨ ᱴᱷᱮᱱ᱾ ᱚᱱᱟ ᱠᱷᱟᱹᱛᱤᱨ ᱥᱟᱱᱛᱟᱲ ᱦᱚᱲ ᱠᱚᱫᱚ ᱡᱟᱦᱟᱱ ᱟᱭ ᱩᱯᱟᱹᱭ ᱵᱟᱝ ᱧᱟᱢ ᱠᱟᱛᱮ ᱫᱷᱚᱨᱱᱟ ᱨᱮᱠᱚ ᱫᱩᱲᱩᱵ ᱟᱠᱟᱱᱟ᱾ ᱫᱷᱚᱨᱱᱟ ᱫᱩᱲᱩᱵ ᱠᱟᱛᱮ ᱚᱱᱟ ᱴᱷᱟᱶ ᱨᱮ 47 ᱫᱤᱱ ᱦᱩᱭ ᱮᱱᱟ, ᱢᱮᱱᱠᱷᱟᱱ ᱥᱚᱨᱠᱟᱨ ᱯᱟᱦᱴᱟ ᱠᱷᱚᱱ ᱱᱤᱛ ᱦᱚᱸ ᱡᱟᱦᱟᱱ ᱩᱛᱛᱚᱨ ᱵᱟᱝ ᱠᱚ ᱥᱮ ᱛᱮᱞᱟ ᱵᱟᱝ ᱠᱚ ᱧᱟᱢᱮᱫ ᱠᱟᱱᱟ, ᱩᱱᱠᱩ ᱪᱮᱫ ᱠᱚ ᱪᱤᱠᱟᱹᱭᱟ ᱢᱮᱱᱛᱮ᱾ ᱡᱟᱦᱟᱸᱭ ᱯᱷᱳᱨ ᱞᱟᱭᱤᱱ ᱠᱚ ᱛᱮᱭᱟᱨᱮᱫ, ᱯᱷᱳᱨ ᱞᱟᱭᱤᱱ ᱯᱟᱦᱴᱟ ᱠᱷᱚᱱ ᱥᱟᱱᱛᱟᱲ ᱦᱚᱲ ᱫᱚ ᱱᱳᱴᱤᱥ ᱠᱚ ᱮᱢ ᱟᱠᱟᱫ ᱠᱚᱣᱟ, ᱡᱟᱦᱟᱸᱭ ᱠᱚᱣᱟᱜ ᱡᱟᱭᱜᱟ ᱯᱟᱲᱟᱜ ᱠᱟᱱᱟ, ᱡᱟᱦᱟᱸᱭ ᱠᱚᱣᱟᱜ ᱚᱲᱟᱜ ᱫᱩᱣᱟᱹᱨ ᱯᱟᱲᱟᱜ ᱠᱟᱱᱟ, ᱚᱱᱟ ᱠᱚ ᱚᱪᱚᱜ ᱞᱟᱹᱜᱤᱫ ᱛᱮ᱾ ᱱᱚᱝᱠᱟ ᱦᱚᱸ ᱵᱟᱲᱟᱭᱚᱜ ᱠᱟᱱᱟ, ᱡᱟᱦᱟᱸᱭ ᱫᱚ ᱠᱷᱟᱹᱞᱤ ᱚᱲᱟᱜ ᱰᱤᱸᱰᱟᱹ ᱥᱩᱢᱩᱝ ᱜᱮ ᱢᱮᱱᱟᱜ ᱛᱟᱠᱚᱣᱟ, ᱮᱴᱟᱜ ᱥᱮ ᱚᱲᱟᱜ ᱨᱮᱭᱟᱜ ᱡᱟᱭᱜᱟ ᱟᱨ ᱵᱟᱹᱱᱩᱜ ᱛᱟᱠᱚᱣᱟ, ᱚᱱᱠᱟᱱ ᱦᱚᱲ ᱠᱚᱜᱮ ᱟᱹᱰᱤ ᱜᱟᱱ ᱜᱮ ᱚᱱᱟ ᱟᱛᱳ ᱨᱮ ᱢᱮᱱᱟᱜ ᱟᱠᱟᱫ ᱠᱚᱣᱟ᱾ ᱩᱱᱠᱩ ᱦᱚᱲ ᱯᱷᱳᱨ ᱞᱮᱱ ᱰᱤᱯᱟᱨᱴᱢᱮᱱᱴ ᱯᱟᱦᱴᱟ ᱠᱷᱚᱱ ᱩᱱᱠᱩ ᱥᱟᱦᱟ ᱠᱚ ᱢᱮᱛᱟ ᱠᱚ ᱠᱟᱱᱟ, ᱢᱮᱱᱠᱷᱟᱱ ᱠᱟᱜᱚᱡᱽ ᱥᱟᱠᱟᱢ ᱥᱮ ᱪᱤᱴᱷᱤ ᱥᱟᱠᱟᱢ ᱢᱟᱠᱚ ᱧᱟᱢ ᱠᱟᱫ, ᱩᱱᱠᱩ ᱦᱚᱲ ᱚᱠᱟ ᱨᱮᱠᱚ ᱪᱟᱞᱟᱜᱼᱟ, ᱚᱱᱟ ᱪᱤᱱᱛᱟᱹ ᱛᱮᱠᱚ ᱞᱟᱸᱜᱟ ᱪᱟᱵᱟ ᱟᱠᱟᱱᱟ᱾ ᱚᱱᱟ ᱠᱷᱟᱹᱛᱤᱨ ᱛᱮ ᱱᱤᱛ ᱟᱛᱳ ᱨᱮᱱ ᱥᱟᱱᱟᱢ ᱦᱚᱲ ᱡᱩᱢᱤᱫ ᱠᱟᱛᱮ ᱰᱟᱦᱟᱨ ᱨᱮ ᱫᱷᱚᱨᱱᱟ ᱠᱚ ᱫᱩᱲᱩᱵ ᱟᱠᱟᱱᱟ᱾ ᱦᱩᱞᱥᱟᱹᱭ ᱛᱟᱞᱟᱛᱮ, ᱥᱞᱳᱜᱟᱱ ᱛᱟᱞᱟᱛᱮ ᱥᱚᱨᱠᱟᱨ ᱠᱚ ᱢᱮᱛᱟᱭ ᱠᱟᱱᱟ, ᱡᱟᱦᱟᱸ ᱨᱮ ᱡᱟᱛᱮ ᱩᱱᱠᱩ ᱴᱷᱟᱶ ᱮ ᱮᱢᱟ ᱠᱚᱢᱟ, ᱡᱟᱦᱟᱸ ᱨᱮ ᱡᱩᱫᱤ ᱚᱲᱟᱜ ᱫᱩᱣᱟᱹᱨ ᱨᱮᱭᱟᱜ ᱴᱷᱟᱶ ᱮ ᱮᱢᱟ ᱠᱚᱣᱟ, ᱛᱟᱦᱚᱞᱮ ᱚᱱᱟ ᱠᱚ ᱡᱟᱭᱜᱟ ᱫᱚ ᱩᱱᱠᱩ ᱠᱚ ᱟᱲᱟᱜ ᱜᱤᱰᱤ ᱠᱟᱜᱼᱟ, ᱵᱟᱝ ᱠᱚ ᱵᱤᱨᱩᱫᱟ ᱢᱮᱱᱛᱮ᱾ ᱥᱟᱱᱛᱟᱲ ᱦᱚᱲ ᱠᱚᱫᱚ ᱨᱮᱸᱜᱮᱡ ᱱᱟᱪᱟᱨ ᱦᱚᱲ ᱠᱟᱱᱟ ᱠᱚ, ᱱᱟᱞᱦᱟ ᱛᱩᱢᱟᱹᱞ ᱦᱚᱲ ᱠᱟᱱᱟ ᱠᱚ᱾ ᱡᱟᱦᱟᱸ ᱴᱷᱟᱶ ᱨᱮ ᱱᱤᱛ ᱚᱲᱟᱜ ᱫᱩᱣᱟᱹᱨ ᱠᱟᱛᱮ ᱢᱮᱱᱟᱜ ᱟᱠᱟᱫ ᱠᱚ, ᱚᱱᱟ ᱴᱷᱟᱶ ᱫᱚ ᱟᱹᱰᱤ ᱥᱮᱫᱟᱭ ᱨᱮ ᱵᱤᱨ ᱜᱟᱡᱟᱲ ᱛᱟᱦᱮᱸ ᱠᱟᱱᱟ᱾ ᱵᱤᱨ ᱜᱟᱡᱟᱲ ᱢᱟᱜ ᱥᱟᱯᱷᱟ ᱠᱟᱛᱮ ᱚᱱᱟ ᱴᱷᱟᱶ ᱨᱮ ᱪᱟᱥᱵᱟᱥ ᱡᱩᱢᱤ ᱠᱚ ᱛᱮᱭᱟᱨ ᱞᱮᱫ ᱛᱟᱦᱮᱸᱫ, ᱚᱱᱟ ᱥᱟᱶᱛᱮ ᱛᱟᱦᱮᱱ ᱞᱟᱹᱜᱤᱫ ᱚᱲᱟᱜ ᱫᱩᱣᱟᱹᱨ ᱠᱚ ᱛᱮᱭᱟᱨ ᱞᱮᱫ ᱛᱟᱦᱮᱸᱫ᱾ ᱢᱮᱱᱠᱷᱟᱱ ᱥᱚᱨᱠᱟᱨ ᱯᱟᱦᱴᱟ ᱨᱮᱱ ᱦᱚᱲ ᱫᱚ ᱚᱱᱟ ᱟᱛᱳ ᱥᱮᱫ ᱛᱮᱜᱮ ᱱᱤᱛ ᱯᱷᱳᱨ ᱞᱮᱱ ᱠᱚ ᱛᱮᱭᱟᱨᱮᱫ ᱠᱟᱱᱟ, ᱚᱱᱟ ᱠᱷᱟᱹᱛᱤᱨ ᱛᱮ ᱩᱱᱠᱩ ᱫᱚ ᱚᱸᱰᱮ ᱠᱷᱚᱱ ᱠᱚ ᱥᱟᱦᱟᱭᱮᱫ ᱠᱚᱣᱟ᱾ ᱦᱩᱭᱩᱜ ᱠᱟᱱᱟ ᱠᱟᱹᱨᱢᱤ ᱢᱟᱨᱰᱤ᱾ ᱟᱹᱛᱩ? ᱟᱹᱛᱩ ᱵᱟᱦᱟ ᱯᱷᱟᱨᱟᱢ᱾ ᱪᱮᱫ ᱵᱟᱠᱷᱨᱟ 47 ᱫᱤᱱ ᱯᱮ ᱫᱩᱲᱩᱵ ᱟᱠᱟᱱᱟ? ᱪᱮᱫ ᱵᱟᱠᱷᱨᱟ ᱯᱮ ᱫᱩᱲᱩᱵ ᱟᱠᱟᱱᱟ? ᱫᱷᱟᱨᱱᱟ ᱨᱮᱞᱮ ᱫᱩᱲᱩᱵ ᱟᱠᱟᱱᱟ᱾ ᱟᱞᱮ ᱱᱚᱰᱮ ᱵᱩᱥᱛᱤ ᱠᱚ ᱨᱟᱹᱯᱩᱫᱮᱫ ᱞᱮᱭᱟ, ᱥᱚᱨᱠᱟᱨ ᱱᱤᱛᱚᱜ ᱮ ᱨᱟᱹᱯᱩᱫᱮᱫ ᱛᱟᱞᱮᱭᱟ᱾ ᱱᱚᱰᱮ 200 ᱯᱷᱩᱴ ᱮ ᱦᱚᱨ ᱤᱫᱤᱭᱮᱫᱼᱟᱭ᱾ ᱟᱨ ᱱᱤᱛᱚᱜ ᱢᱟ ᱟᱞᱮ ᱥᱚᱝᱠᱷᱚ ᱨᱮ ᱤᱭᱟᱹ ᱞᱮ ᱮᱢ ᱞᱮᱜᱼᱟ, ᱵᱷᱳᱴ ᱞᱮ ᱮᱢ ᱞᱮᱜᱼᱟ ᱞᱮ, ᱱᱚᱵᱤᱱ ᱦᱟᱲᱟᱢ ᱞᱮ ᱮᱢᱟᱫ ᱫᱮᱭᱟ ᱵᱷᱳᱴ᱾ ᱱᱤᱛᱚᱜ ᱮ ᱠᱚᱞᱥᱟ ᱜᱤᱰᱤ ᱠᱟᱞᱮ ᱠᱟᱱᱟ, ᱡᱟᱦᱟᱱᱟᱜ ᱞᱮᱠᱟ ᱡᱟᱸᱜᱟ ᱨᱮ ᱠᱚᱞᱥᱟ ᱜᱤᱰᱤ ᱠᱟᱞᱮ ᱠᱟᱱᱟ ᱱᱤᱛᱚᱜ ᱢᱟ᱾ ᱟᱨ ᱱᱤᱛᱚᱜ ᱫᱚ ᱟᱞᱮ ᱵᱟᱞᱮ ᱵᱟᱛᱟᱣᱟ, ᱟᱞᱮ ᱟᱜᱼᱥᱟᱨ ᱠᱟᱹᱯᱤ ᱟᱱᱛᱮ ᱞᱮ ᱦᱤᱡᱩᱜ ᱟᱞᱮ, ᱟᱡ ᱦᱚᱸᱞᱮ ᱛᱩᱧᱮᱭᱟᱞᱮ, ᱢᱟᱜᱮᱭᱟᱞᱮ ᱱᱤᱛᱚᱜ ᱫᱚ᱾ ᱠᱚᱲᱤᱝᱜᱚ ᱞᱮᱠᱟ ᱟᱞᱮ ᱞᱮ ᱱᱤᱛᱚᱜ ᱞᱮ ᱞᱟᱹᱲᱦᱟᱹᱭᱟ ᱟᱨ ᱞᱮ ᱵᱟᱞᱮ ᱵᱟᱹᱜᱤᱭᱟ, ᱟᱡ ᱦᱚᱸ ᱵᱤᱨ ᱡᱤᱞ ᱞᱮᱠᱟᱞᱮ ᱥᱮᱸᱫᱽᱨᱟᱭᱮᱭᱟᱞᱮ᱾ ᱟᱨ ᱱᱚᱰᱮ ᱡᱟᱭᱜᱟ ᱵᱟᱞᱮ ᱟᱲᱟᱜᱟᱞᱮ᱾ ᱟᱞᱮ ᱱᱚᱰᱮ ᱠᱚ ᱮᱢᱟ ᱦᱟᱞᱮ ᱢᱟ ᱡᱟᱭᱜᱟ, ᱛᱷᱩᱭ ᱛᱷᱟᱱ ᱡᱟᱭᱜᱟ ᱟᱨ ᱯᱟᱴᱟ ᱯᱚᱛᱨᱚ ᱠᱚ ᱮᱢᱟ ᱦᱟᱞᱮ ᱢᱟ, ᱟᱞᱮ ᱫᱚ ᱤᱱᱟᱹ ᱜᱮ ᱛᱟᱞᱮ ᱫᱚᱨᱠᱟᱨ᱾ ᱟᱨ ᱟᱡ ᱠᱩᱥᱤ ᱛᱮ ᱦᱚᱨᱮ ᱤᱫᱤ ᱛᱟᱭ ᱢᱟ᱾ ᱟᱨ ᱱᱚᱰᱮ ᱵᱚᱥᱛᱤ ᱨᱟᱹᱯᱩᱫ ᱠᱟᱛᱮ ᱦᱚᱨᱮ ᱤᱫᱤᱭᱮᱫ ᱢᱟᱱᱮ ᱟᱞᱮ ᱦᱚᱸ ᱵᱟᱞᱮ ᱟᱲᱟᱜ ᱟᱭᱟ᱾ ᱟᱨ ᱟᱜᱼᱥᱟᱨ ᱛᱮ ᱛᱩᱧ ᱠᱟᱛᱮ ᱞᱮ ᱜᱚᱡᱮᱭᱟ ᱟᱞᱮ ᱦᱚᱸ᱾ ᱢᱟᱭᱟᱢ ᱞᱤᱸᱜᱤᱜ ᱨᱮᱦᱚᱸ, ᱦᱚᱴᱚᱜ ᱛᱚᱯᱟᱜᱚᱜ ᱨᱮᱦᱚᱸ ᱟᱞᱮ ᱵᱟᱞᱮ ᱵᱟᱛᱟᱣᱟ᱾ ᱛᱤᱱᱟᱹᱜ ᱫᱤᱱ ᱯᱮ ᱛᱟᱦᱮᱸᱭᱮᱱᱟ ᱵᱟᱦᱟ ᱯᱷᱟᱨᱟᱢ ᱟᱹᱛᱩ ᱨᱮ? ᱱᱚᱰᱮ ᱞᱮ ᱛᱟᱦᱮᱸᱭᱮᱱᱟ 40 ᱵᱚᱨᱥᱚ ᱠᱷᱚᱱᱟᱜ ᱟᱨᱦᱚᱸ ᱢᱟᱲᱟᱝ ᱨᱮᱜᱮ᱾ ᱱᱚᱣᱟ ᱢᱟᱦᱟᱱᱚᱫᱤ ᱜᱟᱰᱟ ᱠᱚ ᱟᱞᱮ ᱞᱮ ᱯᱚᱞᱚ ᱠᱚᱞᱮ ᱛᱚᱞ ᱟᱹᱜᱩ ᱟᱠᱟᱫ ᱞᱮ᱾ ᱡᱚᱝᱜᱚᱞ ᱡᱩᱢᱤ ᱛᱟᱦᱮᱸ ᱠᱟᱱᱟ ᱱᱚᱰᱮ᱾ ᱪᱮᱫ ᱵᱟᱠᱷᱨᱟ ᱯᱮ ᱦᱮᱡ ᱞᱮᱱᱟ? ᱪᱮᱫ ᱵᱟᱠᱷᱨᱟ? ᱟᱞᱮ ᱱᱟᱞᱦᱟ ᱡᱚᱝ ᱞᱮ ᱦᱮᱡ ᱟᱠᱟᱱᱟ᱾ ᱟᱞᱮ ᱫᱚ ᱜᱤᱫᱽᱨᱟᱹ ᱯᱤᱫᱽᱨᱟᱹ ᱠᱚ ᱟᱹᱜᱩ ᱠᱟᱛᱮ ᱱᱚᱰᱮ ᱞᱮ ᱦᱮᱡ ᱞᱮᱱᱟ ᱱᱟᱞᱦᱟ ᱡᱚᱝᱟ᱾ ᱱᱤᱛᱚᱜ ᱜᱤᱫᱽᱨᱟᱹ ᱯᱤᱫᱽᱨᱟᱹ ᱠᱚ, ᱜᱚᱲᱚᱢ ᱜᱤᱫᱽᱨᱟᱹ ᱠᱚ ᱚᱠᱟ ᱥᱮᱫ ᱤᱫᱤ ᱠᱟᱛᱮ ᱱᱤᱛᱚᱜ ᱞᱮ ᱪᱟᱞᱟᱜᱼᱟ ᱢᱟᱥᱮ? ᱚᱲᱟᱜ ᱠᱚᱨᱮ ᱟᱞᱮ ᱡᱟᱭᱜᱟ ᱵᱟᱹᱲᱤ ᱠᱚ ᱵᱟᱹᱱᱩᱜ ᱟᱱ ᱛᱟᱞᱮᱭᱟ᱾ ᱱᱤᱛᱚᱜ ᱢᱟ ᱱᱚᱰᱮ ᱜᱮᱞᱮ ᱦᱟᱨᱟᱭᱮᱱᱟ ᱠᱚ, ᱵᱩᱨᱩᱭᱮᱱᱟ ᱠᱚ ᱜᱚᱲᱚᱢ ᱜᱤᱫᱽᱨᱟᱹ ᱠᱚ ᱛᱟᱞᱮ, ᱚᱠᱟ ᱥᱮᱫ ᱞᱮ ᱤᱫᱤ ᱠᱚᱣᱟ ᱱᱤᱛᱚᱜ ᱫᱚ? ᱟᱞᱮ ᱚᱱᱟ ᱠᱷᱟᱹᱛᱤᱨ ᱛᱮ ᱱᱤᱛᱚᱜ ᱫᱚ ᱥᱚᱨᱠᱟᱨ ᱵᱟᱞᱮ ᱟᱲᱟᱜ ᱟᱭᱟ ᱟᱨ ᱵᱟᱞᱮ ᱟᱲᱟᱜ ᱟᱭᱟ, ᱴᱳᱴᱟᱞ ᱵᱟᱞᱮ ᱟᱲᱟᱜ ᱟᱭᱟ᱾ ᱟᱨ ᱱᱚᱰᱮ ᱟᱞᱮ ᱢᱟᱯᱟᱜ ᱛᱩᱯᱩᱧ ᱪᱟᱹᱞᱩᱜᱼᱟ, ᱮᱱᱛᱮ ᱨᱮᱦᱚᱸ ᱵᱟᱞᱮ ᱟᱲᱟᱜᱟ ᱱᱚᱰᱮ᱾ ᱱᱚᱣᱟ ᱡᱚᱝᱜᱚᱞ ᱡᱩᱢᱤ ᱠᱟᱱᱟ, ᱱᱚᱣᱟ ᱫᱚ ᱥᱚᱛᱚᱱᱛᱨᱚ, ᱟᱨ ᱱᱚᱰᱮ ᱫᱚ ᱟᱞᱮᱭᱟᱜ ᱩᱪᱤᱛ ᱢᱮᱱᱟᱜᱼᱟ ᱱᱚᱰᱮ ᱛᱟᱦᱮᱱ ᱨᱮᱭᱟᱜ᱾ ᱟᱨ ᱡᱟᱦᱟᱸ ᱞᱮᱠᱟ ᱫᱚ ᱵᱟᱞᱮ ᱟᱲᱟᱜ ᱟᱭ ᱜᱮᱭᱟ ᱱᱤᱛᱚᱜ ᱫᱚ᱾ ᱟᱡ ᱡᱟᱦᱟᱸ ᱞᱮᱠᱟᱛᱮ ᱦᱚᱨᱮ ᱤᱫᱤ ᱢᱟ, ᱟᱞᱮ ᱵᱟᱞᱮ ᱟᱲᱟᱜ ᱟᱭ ᱜᱮᱭᱟᱞᱮ᱾ ᱯᱟᱴᱟ ᱯᱚᱛᱚᱨ ᱠᱟᱛᱮ ᱮᱢᱟ ᱞᱮ ᱢᱟ, ᱫᱩ ᱟᱞᱮ ᱦᱚᱸ ᱠᱩᱥᱤ ᱛᱮᱞᱮ ᱥᱟᱦᱟᱜᱼᱟ᱾ ᱟᱨ ᱡᱟᱦᱟᱸ ᱞᱮᱠᱟᱛᱮ ᱟᱞᱮ ᱚᱸᱰᱮ ᱡᱟᱭᱜᱟᱭ ᱮᱢᱟ ᱞᱮ ᱢᱟ, ᱥᱩᱭ ᱛᱷᱟᱱ ᱞᱮ ᱮᱢᱟᱭᱟ, ᱟᱞᱮ ᱫᱚ ᱚᱱᱟ ᱜᱮᱞᱮ ᱨᱟᱜᱚᱜ ᱠᱟᱱᱟ, ᱚᱱᱟ ᱜᱮᱞᱮ ᱩᱥᱟᱹᱨᱚᱜ ᱠᱟᱱᱟ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱱᱤᱛ ᱫᱚ ᱚᱱᱟ ᱟᱛᱳ ᱨᱮᱱ ᱦᱚᱲ ᱟᱹᱰᱤ ᱪᱤᱱᱛᱟᱹ ᱨᱮ ᱢᱮᱱᱟᱜ ᱠᱚᱣᱟ, ᱟᱹᱰᱤ ᱵᱷᱟᱵᱽᱱᱟ ᱨᱮ ᱢᱮᱱᱟᱜ ᱠᱚᱣᱟ, ᱪᱮᱫ ᱠᱚ ᱪᱤᱠᱟᱹᱭᱟ, ᱪᱮᱫ ᱵᱟᱝ ᱠᱚ ᱪᱤᱠᱟᱹᱭᱟ᱾ ᱪᱮᱫᱟᱜ ᱥᱮ ᱩᱱᱠᱩᱣᱟᱜ ᱫᱚ ᱚᱱᱟ ᱟᱛᱳ ᱨᱮᱭᱟᱜ ᱡᱟᱭᱜᱟ ᱪᱷᱟᱲᱟ ᱮᱴᱟᱜ ᱨᱮ ᱚᱲᱟᱜ ᱰᱤᱸᱰᱟᱹ ᱟᱨ ᱵᱟᱹᱱᱩᱜ ᱛᱟᱠᱚᱣᱟ᱾ ᱱᱮᱛᱟᱨ ᱫᱚ ᱮᱴᱟᱜ ᱨᱮ ᱠᱤᱨᱤᱧ ᱠᱟᱛᱮ ᱦᱚᱸ ᱡᱟᱭᱜᱟ ᱵᱟᱝ ᱧᱟᱢᱚᱜ ᱠᱟᱱᱟ, ᱥᱮ ᱡᱟᱦᱟᱸ ᱛᱤᱱᱟᱹᱜ ᱜᱷᱟᱨᱚᱸᱡᱽ ᱚᱱᱟ ᱟᱛᱳ ᱨᱮ ᱢᱮᱱᱟᱜ ᱟᱠᱟᱫ ᱠᱚ, ᱩᱱᱟᱹᱜ ᱜᱟᱱ ᱦᱚᱲ ᱫᱚ ᱢᱤᱫᱴᱟᱝ ᱟᱛᱳ ᱨᱮ ᱪᱟᱞᱟᱣ ᱠᱟᱛᱮ ᱵᱟᱝ ᱠᱚ ᱵᱚᱥᱚᱛ ᱫᱟᱲᱮᱭᱟᱜᱼᱟ, ᱥᱮ ᱩᱱᱟᱹᱜ ᱜᱟᱱ ᱦᱚᱲᱟᱜ ᱡᱟᱭᱜᱟ ᱫᱚ ᱚᱠᱚᱭ ᱦᱚᱸ ᱵᱟᱝ ᱠᱚ ᱮᱢᱚᱜᱼᱟ᱾ ᱚᱱᱟᱛᱮ ᱱᱤᱛ ᱜᱩᱱᱟᱹᱱ ᱪᱤᱱᱛᱟᱹ ᱵᱷᱟᱵᱽᱱᱟ ᱛᱮᱠᱚ ᱞᱟᱸᱜᱟ ᱪᱟᱵᱟ ᱟᱠᱟᱱᱟ᱾ ᱤᱧ ᱦᱩᱭᱩᱜ ᱠᱟᱱᱟ ᱵᱟᱦᱟ ᱯᱷᱟᱨᱟᱢ ᱟᱹᱫᱤᱵᱟᱹᱥᱤ ᱥᱟᱹᱭ ᱨᱤᱱ ᱵᱟᱥᱤᱱᱫᱟ᱾ ᱛᱮᱦᱮᱧ ᱦᱤᱞᱳᱜ ᱟᱹᱞᱤᱧ ᱞᱤᱧ ᱛᱟᱦᱮᱸᱭᱮᱱᱟ ᱱᱚᱰᱮ 40 ᱵᱚᱨᱥᱚ ᱠᱷᱚᱱᱟᱜ ᱪᱮᱛᱟᱱ ᱥᱮᱱ ᱜᱮ ᱯᱟᱞᱮᱱ᱾ ᱟᱫᱚ ᱛᱮᱦᱮᱧ ᱥᱚᱨᱠᱟᱨ 200 ᱯᱷᱩᱴ ᱦᱚᱨᱮ ᱟᱹᱜᱩᱭᱮᱫᱼᱟ᱾ ᱟᱫᱚ ᱚᱱᱟ ᱠᱷᱟᱹᱛᱤᱨ ᱛᱮ ᱱᱟᱦᱟᱜ ᱛᱮᱦᱮᱧ ᱥᱚᱨᱠᱟᱨ ᱱᱚᱣᱟ ᱚᱲᱟᱜ ᱠᱚᱭ ᱨᱟᱹᱯᱩᱫ ᱞᱟᱹᱜᱤᱫ ᱛᱮ ᱛᱮᱦᱮᱧ ᱡᱟᱹᱨᱤ ᱫᱚᱦᱚ ᱟᱠᱟᱫᱼᱟ᱾ ᱟᱫᱚ ᱟᱞᱮ ᱞᱮ ᱫᱟᱹᱵᱤ ᱟᱠᱟᱫᱼᱟ, ᱟᱫᱚ ᱨᱟᱹᱯᱩᱫ ᱛᱟᱞᱮ ᱨᱮᱦᱚᱸ ᱟᱞᱮ ᱡᱟᱭᱜᱟ ᱮᱢᱟ ᱦᱟᱞᱮ ᱢᱮ᱾ ᱢᱟᱲᱟᱝ ᱨᱮ ᱪᱮᱫ ᱞᱮᱠᱟ ᱩᱲᱤᱥᱥᱟ ᱥᱚᱨᱠᱟᱨᱮᱢ ᱮᱢ ᱟᱠᱟᱣᱟᱫ ᱠᱚᱣᱟ ᱡᱟᱭᱜᱟ, ᱟᱞᱮ ᱦᱚᱸ ᱮᱢᱟ ᱦᱟᱞᱮ ᱢᱟ, ᱟᱞᱮ ᱠᱩᱥᱤ ᱛᱮᱞᱮ ᱥᱟᱦᱟᱜᱼᱟ᱾ ᱟᱫᱚ ᱩᱱᱤ ᱚᱱᱟ ᱠᱟᱛᱷᱟ ᱵᱟᱝ ᱟᱸᱡᱚᱢ ᱠᱟᱛᱮ ᱟᱫᱚ ᱯᱩᱞᱤᱥ ᱜᱩᱱᱰᱟ ᱟᱹᱜᱩ ᱠᱟᱛᱮᱫ ᱡᱚᱵᱚᱨ ᱡᱚᱥᱛᱤ ᱟᱞᱮᱭᱟᱜ ᱚᱲᱟᱜ ᱨᱟᱹᱯᱩᱫ ᱞᱟᱹᱜᱤᱫ ᱮ ᱪᱟᱦᱟᱣᱮᱜᱼᱟ᱾ ᱟᱫᱚ ᱟᱞᱮ ᱦᱚᱸ ᱱᱚᱣᱟ ᱞᱟᱜᱟᱣ ᱨᱮ ᱦᱮᱱᱟᱜᱼᱟ ᱥᱟᱞᱤᱭᱟ ᱥᱟᱹᱦᱤ᱾ ᱟᱫᱚ ᱩᱱᱠᱩ ᱠᱚᱞᱮ ᱦᱚᱦᱚ ᱵᱟᱲᱟ ᱟᱠᱚ ᱠᱟᱱᱟ, ᱵᱟᱝᱠᱚ ᱜᱚᱲᱚ ᱥᱚᱯᱚᱦᱚᱫ ᱵᱟᱞᱮ ᱧᱟᱢ ᱞᱮᱫ ᱠᱷᱟᱹᱛᱤᱨ ᱛᱮᱦᱮᱧ ᱟᱞᱮ ᱱᱚᱣᱟ ᱠᱳᱨᱴ ᱠᱚᱪᱟᱹᱨᱤ ᱛᱮᱦᱚᱸ ᱞᱮ ᱛᱟᱲᱟᱢ ᱟᱠᱟᱜᱼᱟ, ᱚᱱᱛᱮ ᱦᱚᱸᱞᱮ ᱞᱟᱹᱲᱦᱟᱹᱭ ᱪᱟᱹᱞᱩ ᱫᱚᱦᱚ ᱟᱠᱟᱫ ᱞᱮ᱾ ᱟᱫᱚ ᱱᱚᱰᱮ ᱦᱚᱸ ᱫᱷᱟᱨᱚᱱᱟ ᱛᱮᱦᱮᱧ ᱜᱷᱟᱹᱲᱤᱡ 4 ᱤᱥᱤ 7 ᱫᱤᱱ ᱦᱩᱭᱮᱱ ᱜᱮᱭᱟ, ᱟᱞᱮ ᱪᱟᱹᱞᱩ ᱫᱚᱦᱚ ᱟᱠᱟᱱᱟ᱾ ᱟᱨᱦᱚᱸ ᱟᱞᱮᱭᱟᱜ ᱥᱚᱨᱠᱟᱨ ᱡᱩᱫᱤ ᱪᱮᱫ ᱦᱚᱸ ᱵᱟᱭ ᱟᱸᱡᱚᱢᱟ, ᱟᱨᱦᱚᱸ ᱱᱚᱝᱠᱟ ᱜᱮ ᱵᱚᱨᱥᱚ ᱵᱚᱨᱥᱚ ᱫᱷᱚᱨᱮ ᱞᱮ ᱪᱟᱹᱞᱩ ᱫᱚᱦᱚ ᱠᱟᱜ ᱜᱮᱭᱟ᱾ ᱟᱞᱮ ᱱᱚᱰᱮ ᱟᱹᱣᱨᱤ ᱡᱟᱭᱜᱟ ᱟᱞᱮᱭᱟᱜ ᱵᱟᱝ ᱥᱚᱢᱟᱫᱷᱟᱱᱚᱜ ᱵᱮᱜᱚᱨ ᱟᱞᱮ ᱦᱚᱴᱚᱜ ᱛᱚᱯᱟᱜ ᱜᱚᱫᱚᱜ ᱛᱟᱞᱮᱭᱟ, ᱢᱟᱭᱟᱝ ᱞᱤᱸᱡᱤᱜᱼᱟ, ᱮᱱᱛᱮ ᱨᱮᱦᱚᱸ ᱵᱟᱞᱮ ᱵᱟᱹᱜᱤᱭᱟ ᱜᱮᱭᱟ ᱥᱚᱨᱠᱟᱨ ᱫᱚ᱾ ᱟᱞᱮ ᱡᱟᱦᱟᱸ ᱜᱮ ᱟᱫᱚ ᱟᱹᱫᱤᱵᱟᱹᱥᱤ ᱦᱚᱲ ᱠᱟᱱᱟᱞᱮ, ᱟᱞᱮ ᱵᱟᱰᱟᱭᱟ ᱟᱹᱫᱤᱵᱟᱹᱥᱤᱭᱟᱜ ᱱᱚᱣᱟ ᱫᱚ ᱡᱚᱝᱜᱚᱞ ᱡᱚᱢᱤ ᱮᱨᱤᱭᱟ ᱠᱟᱱᱟ᱾ ᱟᱞᱮ ᱡᱚᱝᱜᱚᱞ ᱡᱚᱢᱤ ᱠᱷᱟᱹᱛᱤᱨ ᱟᱞᱮ ᱛᱮᱦᱮᱧ ᱱᱩᱱᱟᱹᱜ ᱦᱟᱹᱨᱤᱡ ᱞᱮ ᱢᱟᱲᱟᱝ ᱟᱠᱟᱱᱟ ᱟᱨ ᱞᱮ ᱟᱹᱣᱨᱤ ᱞᱮ ᱜᱩᱡᱩᱜ ᱵᱷᱳᱨ ᱫᱚ ᱵᱟᱨᱚᱢ ᱟᱫᱚ ᱫᱤᱥᱚᱢ ᱚᱲᱟᱜ ᱫᱩᱣᱟᱹᱨ ᱢᱟ ᱵᱟᱹᱱᱩᱜ ᱛᱟᱞᱮ ᱜᱮᱭᱟ ᱫᱤᱥᱚᱢ ᱠᱚᱨᱮ, ᱚᱱᱟᱛᱮ ᱱᱟᱞᱦᱟ ᱱᱟᱞᱦᱟ ᱛᱮ ᱛᱮᱦᱮᱧ ᱞᱮ ᱦᱮᱡ ᱟᱠᱟᱱᱟ, ᱱᱚᱛᱮ ᱨᱮᱜᱮ ᱞᱮ ᱥᱚᱝᱥᱟᱨ ᱟᱠᱟᱜᱼᱟ᱾ ᱟᱫᱚ ᱥᱚᱨᱠᱟᱨ ᱢᱟ ᱵᱟᱭ ᱵᱟᱛᱟᱣᱮᱫ ᱜᱮᱭᱟ᱾ ᱟᱫᱚ ᱥᱚᱨᱠᱟᱨ ᱵᱟᱭ ᱫᱟᱲᱮᱭᱟᱜ ᱠᱟᱱ ᱠᱷᱟᱹᱛᱤᱨ ᱯᱩᱞᱤᱥ ᱜᱩᱱᱰᱟᱭ ᱞᱟᱜᱟᱣ ᱟᱞᱮ ᱠᱟᱱᱟ, ᱡᱚᱵᱚᱨ ᱡᱚᱥᱛᱤ ᱨᱟᱹᱯᱩᱫᱮᱫ ᱛᱟᱞᱮᱭᱟ ᱚᱲᱟᱜ᱾ ᱟᱞᱮ ᱦᱚᱸᱞᱮ ᱢᱮᱱᱟ ᱢᱟ ᱟᱞᱮ ᱞᱮ ᱜᱩᱡᱩᱜᱼᱟ, ᱮᱱᱛᱮ ᱨᱮᱦᱚᱸ ᱟᱞᱮ ᱫᱚ ᱱᱚᱰᱮ ᱜᱮᱞᱮ ᱛᱟᱦᱮᱱᱟ᱾ ᱟᱞᱮᱭᱟᱜ ᱡᱟᱭᱜᱟ ᱦᱚᱠ ᱵᱟᱞᱮ ᱧᱟᱢ ᱟᱠᱟᱫ ᱵᱷᱳᱨ ᱫᱚ ᱟᱞᱮ ᱫᱚ ᱵᱟᱞᱮ ᱵᱟᱛᱟᱣ ᱜᱮᱭᱟ᱾ ᱚᱱᱟ ᱥᱟᱶᱛᱮ ᱡᱟᱦᱮᱨ ᱠᱚ ᱦᱮᱱᱟᱜ ᱛᱟᱞᱮᱭᱟ, ᱡᱟᱦᱮᱨ ᱦᱚᱸ ᱱᱚᱝᱠᱟᱛᱮ ᱫᱟᱨᱮ ᱠᱚ ᱱᱩᱱᱟᱹᱝ ᱦᱮᱱᱟᱜᱼᱟ, ᱱᱩᱱᱟᱹᱝ᱾ ᱟᱨ ᱱᱚᱣᱟ ᱦᱚᱨ ᱫᱚ ᱚᱱᱟ ᱵᱚᱥᱛᱤ ᱵᱷᱤᱛᱤᱨ ᱛᱮ ᱟᱹᱜᱩᱭᱮᱜᱼᱟ, ᱪᱮᱫᱟᱜ ᱥᱤᱫᱷᱟᱹ ᱦᱚᱨ ᱵᱟᱭ ᱤᱫᱤᱭᱮᱜᱼᱟ? ᱥᱤᱫᱷᱟᱹ ᱦᱚᱨ ᱞᱟᱹᱜᱤᱫ ᱛᱮ ᱦᱮᱱᱟᱜᱼᱟ ᱡᱟᱭᱜᱟ, ᱚᱱᱠᱟᱛᱮ ᱵᱟᱝ ᱤᱫᱤ ᱠᱷᱟᱹᱛᱤᱨ ᱱᱚᱣᱟ ᱵᱚᱥᱛᱤ ᱚᱲᱟᱜ ᱨᱟᱹᱯᱩᱫ ᱞᱟᱹᱜᱤᱫ ᱟᱞᱮ ᱞᱟᱜᱟ ᱞᱮ ᱞᱟᱹᱜᱤᱫ ᱪᱮᱫ ᱞᱮᱠᱟᱛᱮ ᱚᱱᱟᱛᱮ ᱵᱚᱥᱛᱤ ᱠᱷᱟᱹᱛᱤᱨ ᱟᱹᱜᱩᱭᱮᱜᱼᱟᱭ᱾ ᱦᱚᱲ ᱠᱚᱣᱟᱜ ᱠᱟᱛᱷᱟ ᱨᱮ ᱱᱚᱣᱟ ᱜᱮ ᱵᱟᱰᱟᱭᱚᱜ ᱠᱟᱱᱟ, ᱥᱚᱨᱠᱟᱨ ᱡᱩᱫᱤ ᱩᱱᱠᱩ ᱥᱮ ᱵᱟᱝ ᱮ ᱢᱮᱫ ᱞᱩᱛᱩᱨᱟ, ᱡᱟᱦᱟᱸᱭ ᱮᱢᱮᱞᱮ ᱠᱚ ᱮᱢᱯᱤ ᱠᱚ ᱢᱮᱱᱟᱜ ᱟᱠᱟᱫ ᱠᱚᱣᱟ, ᱩᱱᱠᱩ ᱡᱩᱫᱤ ᱥᱟᱱᱛᱟᱲ ᱦᱚᱲ ᱥᱮ ᱵᱟᱝ ᱠᱚ ᱠᱚᱭᱚᱜᱟ, ᱛᱟᱦᱚᱞᱮ ᱩᱱᱠᱩ ᱫᱚ ᱫᱷᱚᱨᱱᱟ ᱠᱷᱚᱱ ᱵᱟᱝ ᱠᱚ ᱵᱮᱨᱮᱫᱼᱟ᱾ ᱟᱨ ᱡᱟᱦᱟᱸ ᱛᱤᱱ ᱵᱷᱳᱨ ᱩᱱᱠᱩ ᱚᱲᱟᱜ ᱨᱮᱭᱟᱜ ᱡᱟᱭᱜᱟ ᱵᱟᱝ ᱠᱚ ᱧᱟᱢᱟ, ᱩᱱ ᱵᱷᱳᱨ ᱫᱚ ᱩᱱᱠᱩ ᱚᱸᱰᱮ ᱠᱷᱚᱱ ᱥᱟᱦᱟ ᱜᱮ ᱵᱟᱝ ᱠᱚ ᱥᱟᱦᱟᱜᱼᱟ᱾ ᱡᱤᱣᱤ ᱪᱟᱞᱟᱜ ᱟᱨ ᱢᱟᱭᱟᱢ ᱡᱚᱨᱚᱜ, ᱮᱱ ᱨᱮᱦᱚᱸ ᱚᱸᱰᱮ ᱠᱷᱚᱱ ᱵᱟᱝ ᱠᱚ ᱥᱟᱦᱟᱜᱼᱟ᱾ ᱚᱱᱟ ᱫᱷᱚᱨᱱᱟ ᱨᱮᱫᱚ ᱠᱚ ᱧᱮᱞ ᱮᱱᱟ ᱦᱟᱲᱟᱢ ᱵᱩᱰᱷᱤ, ᱜᱤᱫᱟᱹᱨ ᱯᱤᱫᱟᱹᱨ, ᱠᱩᱲᱤ ᱠᱚᱲᱟ ᱥᱟᱱᱟᱢ ᱜᱮᱠᱚ ᱡᱩᱢᱤᱫ ᱟᱠᱟᱱᱟ, ᱥᱟᱱᱟᱢ ᱜᱮᱠᱚ ᱥᱮᱞᱮᱫ ᱟᱠᱟᱱᱟ᱾ ᱩᱱᱠᱩ ᱛᱤᱱᱟᱹᱜ ᱫᱤᱱ ᱠᱷᱚᱱ ᱰᱟᱦᱟᱨ ᱨᱮᱭᱟᱜ ᱱᱳᱴᱤᱥ ᱠᱚ ᱧᱟᱢ ᱠᱟᱫᱟ, ᱩᱱᱟᱹᱜ ᱫᱤᱱ ᱠᱷᱚᱱ ᱩᱱᱠᱩᱣᱟᱜ ᱫᱚ ᱢᱮᱫ ᱨᱮ ᱡᱟᱹᱯᱤᱫ ᱵᱟᱝ ᱦᱤᱡᱩᱜ ᱠᱟᱱ ᱛᱟᱠᱚᱣᱟ᱾ ᱥᱤᱧ ᱧᱤᱫᱟᱹ ᱚᱱᱟ ᱡᱟᱜᱟ ᱡᱩᱢᱤ ᱨᱮᱭᱟᱜ, ᱚᱲᱟᱜ ᱫᱩᱣᱟᱹᱨ ᱨᱮᱭᱟᱜ ᱠᱟᱛᱷᱟ ᱜᱮᱠᱚ ᱜᱩᱱᱟᱹᱱᱚᱜ ᱠᱟᱱᱟ᱾ 4 ᱤᱥᱤ 7 ᱫᱤᱱ ᱫᱷᱟᱨᱱᱟ ᱨᱮᱯᱮ ᱫᱩᱲᱩᱵ ᱟᱠᱟᱱᱟ, ᱪᱮᱫ ᱵᱟᱠᱷᱨᱟ? ᱟᱞᱮ ᱱᱚᱣᱟ ᱵᱟᱠᱷᱨᱟ ᱞᱮ ᱫᱩᱲᱩᱵ ᱟᱠᱟᱱᱟ, ᱡᱮᱦᱮᱛᱩ 30 ᱵᱚᱨᱥᱚ ᱢᱟᱲᱟᱝ ᱠᱷᱚᱱᱟᱜ ᱟᱭᱳ ᱠᱚ ᱵᱟᱵᱟ ᱠᱚ ᱦᱮᱡ ᱠᱟᱛᱮ ᱱᱚᱰᱮ ᱠᱚ ᱚᱲᱟᱜ ᱟᱠᱟᱫ ᱠᱚ, ᱫᱩᱣᱟᱹᱨ ᱟᱠᱟᱫ ᱠᱚ, ᱟᱨ ᱠᱚ ᱵᱟᱹᱜᱤ ᱦᱚᱴᱚ ᱟᱠᱟᱫ ᱞᱮᱭᱟ᱾ ᱟᱞᱮ ᱫᱚ ᱟᱹᱛᱩ ᱫᱤᱥᱚᱢ ᱨᱮᱦᱚᱸ ᱡᱟᱭᱜᱟ ᱦᱚᱸ ᱵᱟᱹᱱᱩᱜ ᱛᱟᱞᱮᱭᱟ᱾ ᱡᱮᱦᱮᱛᱩ ᱡᱟᱭᱜᱟ ᱵᱟᱹᱱᱩᱜ ᱛᱟᱞᱮᱭᱟ, ᱱᱚᱰᱮ ᱞᱮ ᱚᱲᱟᱜ ᱟᱠᱟᱫ, ᱫᱩᱣᱟᱹᱨ ᱟᱠᱟᱫ, ᱟᱯᱱᱟᱨ ᱦᱩᱭ ᱟᱠᱟᱫ ᱞᱮ᱾ ᱟᱨ ᱥᱚᱨᱠᱟᱨ ᱱᱤᱛᱚᱜ ᱮ ᱱᱤᱭᱚᱢ ᱟᱠᱟᱫᱼᱟ, ᱟᱨ 200 ᱯᱷᱩᱴᱤᱭᱟᱹ ᱦᱚᱨᱮ ᱟᱹᱜᱩᱭᱟ᱾ ᱦᱚᱨᱮ ᱟᱹᱜᱩ ᱞᱮᱠᱷᱟᱱ ᱟᱞᱮᱭᱟᱜ ᱦᱚᱨ ᱚᱲᱟᱜ ᱨᱟᱹᱯᱩᱫᱚᱜᱼᱟ᱾ ᱨᱟᱹᱯᱩᱫ ᱞᱮᱱᱠᱷᱟᱱ ᱟᱞᱮ ᱚᱠᱟ ᱨᱮᱞᱮ ᱛᱟᱦᱮᱱᱟ? ᱟᱞᱮ ᱱᱚᱣᱟ ᱞᱮ ᱢᱮᱱᱮᱜᱼᱟ, ᱡᱮᱦᱮᱛᱩ ᱟᱞᱮᱭᱟᱜ ᱚᱲᱟᱜ ᱨᱟᱹᱯᱩᱫᱚᱜᱼᱟ ᱟᱨ ᱟᱞᱮ 600 ᱵᱚᱨᱜᱚ ᱯᱷᱩᱴ ᱨᱮ ᱡᱟᱭᱜᱟ ᱮᱢ ᱠᱟᱛᱮ, ᱡᱟᱭᱜᱟ ᱨᱮᱱᱟᱜ ᱯᱚᱴᱟ ᱮᱢ ᱠᱟᱛᱮ ᱮ ᱥᱟᱦᱟ ᱞᱮᱢᱟ, ᱠᱩᱥᱤ ᱠᱩᱥᱤ ᱛᱮᱞᱮ ᱥᱟᱦᱟᱜᱼᱟ᱾ ᱟᱡᱟᱜ ᱡᱮᱦᱮᱛᱩ ᱦᱚᱨ ᱢᱮᱱᱟᱜ ᱟᱹᱱᱤᱡ ᱤᱫᱤ ᱜᱮᱭᱟᱭ, ᱱᱮᱥᱱᱟᱞ ᱞᱮ ᱵᱮᱱᱟᱣᱟ, ᱟᱞᱮ ᱚᱱᱟ ᱚᱲᱟᱜ ᱨᱟᱹᱯᱩᱫᱚᱜ ᱛᱟᱞᱮᱭᱟ, ᱟᱞᱮ ᱡᱟᱭᱜᱟ ᱮᱢᱟ ᱞᱮ ᱠᱷᱟᱱ ᱠᱩᱥᱤ ᱠᱩᱥᱤ ᱛᱮᱞᱮ ᱥᱟᱦᱟᱜᱼᱟ, ᱵᱟᱞᱮ ᱵᱤᱨᱳᱫᱟ᱾ ᱡᱩᱫᱤ ᱵᱟᱭ ᱮᱢᱟ ᱞᱮᱭᱟ, ᱛᱟᱦᱞᱮ ᱠᱷᱟᱱ ᱢᱟᱭᱟᱢ ᱞᱤᱸᱜᱤᱭᱟ, ᱟᱜᱼᱥᱟᱨ ᱞᱮ ᱛᱩᱞᱟ ᱟᱨ ᱞᱮ ᱜᱩᱡᱩᱜᱼᱟ, ᱟᱞᱮ ᱦᱚᱸ ᱟᱠᱚ ᱞᱮ ᱜᱚᱡ ᱠᱚᱣᱟ᱾ ᱠᱟᱛᱷᱟ ᱞᱮᱠᱟᱛᱮ ᱵᱟᱰᱟᱭᱚᱜ ᱠᱟᱱᱟ, ᱱᱤᱛᱚᱜ ᱚᱱᱟ ᱴᱷᱟᱶ ᱨᱮ ᱟᱹᱰᱤ ᱜᱟᱱ ᱦᱟᱲᱟᱢ ᱵᱩᱰᱷᱤ ᱦᱚᱲ ᱢᱮᱱᱟᱜ ᱟᱠᱟᱫ ᱠᱚᱣᱟ᱾ ᱱᱤᱛᱚᱜ ᱚᱸᱰᱮ ᱠᱷᱚᱱ ᱩᱱᱠᱩ ᱠᱚ ᱞᱟᱜᱟᱭᱮᱫ ᱠᱚᱣᱟ, ᱢᱮᱱᱠᱷᱟᱱ ᱚᱠᱟ ᱨᱮᱠᱚ ᱪᱟᱞᱟᱜᱼᱟ ᱵᱟᱠᱚ ᱪᱟᱞᱟᱜᱼᱟ, ᱩᱱᱠᱩ ᱦᱟᱲᱟᱢ ᱵᱩᱰᱷᱤ ᱦᱚᱲ ᱫᱚ ᱜᱩᱱᱟᱹᱱ ᱜᱩᱱᱟᱹᱱ ᱛᱮᱠᱚ, ᱵᱷᱟᱵᱽᱱᱟ ᱛᱮᱠᱚ ᱞᱟᱸᱜᱟ ᱥᱟᱭ ᱟᱠᱟᱱᱟ᱾ ᱱᱚᱣᱟ ᱦᱟᱲᱟᱢ ᱵᱤᱫᱟᱹᱞ ᱨᱮ ᱜᱤᱫᱟᱹᱨ ᱯᱤᱫᱟᱹᱨ ᱥᱮ ᱜᱚᱲᱚᱢ ᱠᱚᱲᱟ ᱠᱚ ᱠᱩᱲᱤ ᱠᱚ ᱱᱤᱭᱟᱹᱛᱮ ᱩᱱᱠᱩ ᱚᱠᱟ ᱴᱷᱟᱶ ᱨᱮᱠᱚ ᱪᱟᱞᱟᱜᱼᱟ, ᱚᱠᱟ ᱟᱛᱳ ᱨᱮᱠᱚ ᱪᱟᱞᱟᱜᱼᱟ, ᱥᱚᱨᱠᱟᱨ ᱯᱚᱭᱥᱟᱭ ᱮᱢᱟ ᱠᱚᱣᱟ ᱥᱮ ᱵᱟᱝ ᱮ ᱮᱢᱟ ᱠᱚᱣᱟ, ᱱᱤᱭᱟᱹ ᱠᱚ ᱪᱤᱱᱛᱟᱹ ᱠᱷᱟᱹᱛᱤᱨ ᱛᱮ ᱩᱱᱠᱩᱣᱟᱜ ᱫᱚ ᱱᱤᱛ ᱡᱚᱢ ᱧᱩ ᱦᱚᱸ ᱴᱷᱤᱠ ᱴᱷᱟᱠ ᱫᱚ ᱵᱟᱝ ᱦᱩᱭᱩᱜ ᱠᱟᱱᱟ᱾ ᱰᱟᱦᱟᱨ ᱨᱮᱭᱟᱜ ᱠᱟᱛᱷᱟ ᱟᱸᱡᱚᱢ ᱠᱟᱛᱮ ᱢᱤᱫ ᱪᱟᱸᱫᱚ ᱠᱷᱚᱱ ᱡᱟᱹᱥᱛᱤ ᱦᱩᱭ ᱮᱱᱟ, ᱢᱮᱱᱠᱷᱟᱱ ᱡᱟᱦᱟᱸᱭ ᱦᱚᱲ ᱠᱚᱣᱟᱜ ᱱᱟᱯᱟᱭ ᱱᱟᱯᱟᱭ ᱢᱮᱫ ᱢᱩᱴᱷᱟᱹᱱ ᱛᱟᱦᱮᱸ ᱠᱟᱱᱟ, ᱩᱱᱠᱩ ᱦᱚᱸ ᱪᱤᱱᱛᱟᱹ ᱪᱤᱱᱛᱟᱹ ᱛᱮᱠᱚ ᱜᱟᱹᱨᱞᱩᱝ ᱪᱟᱵᱟ ᱟᱠᱟᱱᱟ᱾ ᱥᱟᱨᱟ ᱵᱷᱟᱨᱚᱛ ᱨᱮᱜᱮ ᱟᱹᱫᱤᱢ ᱡᱟᱹᱛᱤ ᱫᱚ ᱱᱚᱝᱠᱟ ᱜᱮ, ᱚᱠᱟ ᱨᱮᱫᱚ ᱠᱚ ᱞᱟᱜᱟᱭᱮᱫ ᱠᱚᱣᱟ, ᱚᱠᱟ ᱨᱮᱫᱚ ᱠᱚ ᱫᱟᱞᱮᱫ ᱠᱚᱣᱟ, ᱚᱠᱟ ᱨᱮᱫᱚ ᱠᱚ ᱪᱷᱤ ᱛᱷᱩ ᱟᱠᱚ ᱠᱟᱱᱟ᱾ ᱛᱚ ᱵᱚᱭᱦᱟ, ᱛᱮᱦᱮᱧ ᱱᱚᱣᱟ ᱡᱟᱦᱟᱸ ᱦᱩᱭᱩᱜ ᱠᱟᱱᱟ ᱳᱰᱤᱥᱟ ᱨᱮᱭᱟᱜ ᱨᱟᱡᱽᱜᱟᱲ ᱵᱷᱩᱵᱽᱱᱮᱥᱚᱨ, ᱱᱚᱣᱟ ᱡᱟᱭᱜᱟ ᱨᱮ ᱥᱮᱫᱟᱭ ᱛᱮᱦᱮᱧ ᱠᱷᱚᱱ 2 ᱤᱥᱤ ᱢᱟᱲᱟᱝ ᱥᱮᱨᱢᱟ ᱨᱮ ᱱᱟᱞᱦᱟ ᱵᱟᱥᱟ ᱢᱮᱱᱛᱮ ᱠᱚ ᱦᱮᱡ ᱞᱮᱱᱟ, ᱚᱲᱟᱜ ᱫᱩᱣᱟᱹᱨ ᱟᱠᱟᱫ ᱟᱠᱚ, ᱡᱟᱦᱮᱨ ᱥᱟᱹᱲᱤᱢ ᱠᱚ ᱵᱮᱱᱟᱣ ᱟᱠᱟᱫᱼᱟ, ᱡᱷᱚᱛᱚ ᱞᱮᱠᱟᱱᱟᱜ ᱠᱚ ᱵᱮᱱᱟᱣ ᱟᱠᱟᱫᱼᱟ᱾ ᱱᱚᱰᱮ ᱚᱲᱟᱜ ᱫᱩᱣᱟᱹᱨ ᱠᱟᱛᱮ ᱢᱮᱱᱟᱜ ᱠᱚᱣᱟ᱾ ᱢᱮᱱᱠᱷᱟᱱ ᱥᱚᱨᱠᱟᱨᱟᱜ ᱦᱟᱹᱠᱤᱢ ᱦᱩᱠᱩᱢ ᱠᱟᱛᱷᱟ, ᱛᱮᱦᱮᱧ ᱩᱱᱠᱩ 300 ᱯᱚᱨᱤᱵᱟᱨ, 300 ᱟᱹᱫᱤᱵᱟᱹᱥᱤ ᱥᱟᱱᱛᱟᱲ ᱦᱚᱲ ᱱᱚᱣᱟ ᱵᱟᱦᱟ ᱯᱷᱟᱨᱟᱢ ᱟᱹᱛᱩ ᱠᱷᱚᱱ ᱠᱚ ᱞᱟᱜᱟᱭᱮᱫ ᱠᱚᱣᱟ᱾ ᱮᱱ ᱨᱮᱦᱚᱸ ᱩᱱᱠᱩ ᱵᱚ ᱠᱩᱞᱤ ᱵᱩᱡᱷᱟᱹᱣ ᱞᱮᱫ ᱠᱚᱣᱟ, ᱟᱞᱮ ᱞᱮ ᱥᱟᱦᱟᱜ ᱜᱮᱭᱟ, ᱢᱮᱱᱠᱷᱟᱱ 600 ᱥᱠᱚᱭᱟᱨ ᱯᱷᱩᱴ ᱟᱞᱮ ᱚᱲᱟᱜ ᱮᱢᱟᱞᱮ ᱢᱟ᱾ ᱩᱱᱠᱩ ᱠᱷᱮᱨᱣᱟᱲ ᱦᱚᱲ ᱟᱠᱚ ᱵᱚ ᱠᱩᱞᱤ ᱞᱮᱫ ᱠᱚᱣᱟ᱾ 7 ᱫᱤᱱ ᱫᱷᱟᱨᱱᱟ ᱨᱮᱠᱚ ᱫᱩᱲᱩᱵ ᱟᱠᱟᱱᱟ, ᱨᱮᱦᱲᱟ ᱨᱮᱠᱚ ᱫᱩᱲᱩᱵ ᱟᱠᱟᱱᱟ᱾ ᱵᱟᱰᱟᱭ ᱠᱮᱜᱼᱟ ᱵᱚ, ᱟᱹᱞᱤᱧ ᱜᱮ ᱜᱨᱟᱣᱩᱱᱰ ᱡᱤᱨᱳ ᱠᱷᱚᱱ ᱡᱚᱜᱽᱫᱤᱥ ᱢᱩᱨᱢᱩ, ᱴᱨᱟᱭᱤᱵᱽ ᱴᱤᱵᱷᱤ᱾